ᱪᱚᱞᱚ ᱞᱟᱹᱭ ᱢᱮᱥᱮ, ᱛᱚᱞᱚᱝ ᱨᱮᱭᱟᱜ ᱜᱟᱵᱟᱱ ᱞᱟᱹᱭ ᱢᱮ᱾ ᱚ ᱛᱚ ᱚ ᱚᱞ ᱚ ᱚᱝ, ᱛᱚᱞᱚᱝ᱾ ᱢᱚᱞᱚᱝ ᱨᱮᱭᱟᱜ? ᱚᱢ ᱚ ᱚᱞ ᱚ ᱚᱝ, ᱢᱚᱞᱚᱝ᱾ ᱦᱚᱞᱚᱝ ᱨᱮᱭᱟᱜ? ᱚᱦ ᱚ ᱚᱞ ᱚ ᱚᱝ, ᱦᱚᱞᱚᱝ᱾ ᱜᱚᱛᱚᱢ ᱨᱮᱱᱟᱜ? ᱚᱜ ᱚ ᱚᱛ ᱚ ᱚᱢ, ᱜᱚᱛᱚᱢ᱾ ᱵᱟᱱᱟ ᱨᱮᱱᱟᱜ? ᱟᱵ ᱟ ᱟᱱ ᱟ, ᱵᱟᱱᱟ᱾ ᱦᱟᱛᱟ ᱨᱮᱱᱟᱜ? ᱟᱦ ᱟ ᱟᱛ ᱟ, ᱦᱟᱛᱟ᱾ ᱡᱚᱱᱚᱜ ᱨᱮᱱᱟᱜ? ᱚᱡ ᱚ ᱚᱱ ᱚ, ᱡᱚᱱᱚᱜ᱾ ᱡᱚᱜ ᱨᱮᱱᱟᱜ? ᱚᱡ ᱚ ᱚᱜ, ᱡᱚᱜ᱾ ᱡᱚ ᱨᱮᱱᱟᱜ? ᱚᱡ ᱚ ᱡᱚ᱾ ᱛᱚ ᱨᱮᱱᱟᱜ? ᱚᱛ ᱚ ᱛᱚ᱾ ᱯᱚ ᱨᱮᱱᱟᱜ? ᱚᱯ ᱚ ᱯᱚ᱾ ᱚᱞ ᱨᱮᱱᱟᱜ? ᱚ ᱚᱞ ᱚᱞ᱾ ᱞᱚ ᱨᱮᱱᱟᱜ? ᱚᱞ ᱚ ᱞᱚ᱾ ᱛᱚ ᱨᱮᱱᱟᱜ? ᱚᱛ ᱚ ᱛᱚ᱾ ᱚᱛ ᱨᱮᱱᱟᱜ? ᱚᱛ ᱚᱛ᱾ ᱛᱟ ᱨᱮᱱᱟᱜ? ᱟᱛ ᱟᱛᱟ᱾ ᱟᱛ ᱨᱮᱱᱟᱜ? ᱟᱛ ᱟᱛ᱾ ᱟ ᱟᱛ? ᱟᱛ᱾ ᱟᱛ᱾ ᱤᱱᱟᱹ ᱯᱚᱨᱮ ᱞᱟᱹᱭ ᱢᱮ ᱪᱚᱞᱚ, ᱵᱟᱱᱟ ᱨᱮᱱᱟᱜ? ᱟᱵ ᱟ ᱟᱱ ᱟ, ᱵᱟᱱᱟ᱾ ᱡᱟᱞᱟ ᱨᱮᱱᱟᱜ? ᱟᱡ ᱟ ᱟᱞ ᱟ, ᱡᱟᱞᱟ᱾ ᱴᱟᱴᱟ ᱨᱮᱱᱟᱜ? ᱟᱴ ᱟ ᱟᱴ ᱟ, ᱴᱟᱴᱟ᱾ ᱵᱟᱵᱟ ᱨᱮᱱᱟᱜ? ᱟᱵ ᱟ ᱟᱵ ᱟ, ᱵᱟᱵᱟ᱾ ᱵᱟᱱᱟᱢ ᱨᱮᱱᱟᱜ? ᱟᱵ ᱟ ᱟᱱ ᱟ ᱟᱢ, ᱵᱟᱱᱟᱢ᱾ ᱢᱟᱨᱟᱜ ᱨᱮᱱᱟᱜ? ᱟᱢ ᱟ ᱟᱨ ᱟ ᱟᱜ, ᱢᱟᱨᱟᱜ᱾ ᱨᱤᱪᱤ ᱨᱮᱱᱟᱜ? ᱤᱨ ᱤ ᱤᱪ ᱤ, ᱨᱤᱪᱤ᱾ ᱧᱮᱞᱮ ᱨᱮᱱᱟᱜ? ᱮᱧ ᱮ ᱮᱞ ᱮ, ᱧᱮᱞᱮ᱾ ᱨᱤᱪᱤ᱾ ᱥᱤᱯᱤ ᱨᱮᱱᱟᱜ? ᱤᱥ ᱤ ᱤᱯ ᱤ, ᱥᱤᱯᱤ᱾ ᱵᱤᱞᱤ ᱨᱮᱱᱟᱜ? ᱤᱵ ᱤ ᱤᱞ ᱤ, ᱵᱤᱞᱤ᱾ ᱛᱤᱞᱤ ᱨᱮᱱᱟᱜ? ᱤᱛ ᱤ ᱤᱞ ᱤ, ᱛᱤᱞᱤ᱾ ᱦᱤᱞᱤ ᱨᱮᱱᱟᱜ? ᱤᱦ ᱤ ᱤᱞ ᱤ, ᱦᱤᱞᱤ᱾ ᱡᱤᱞ ᱨᱮᱱᱟᱜ? ᱤᱡ ᱤ ᱤᱞ, ᱡᱤᱞ᱾ ᱥᱟᱠᱟᱢ ᱨᱮᱱᱟᱜ? ᱟᱥ ᱟ ᱟᱠ ᱟ ᱟᱢ, ᱥᱟᱠᱟᱢ᱾ ᱥᱟᱠᱟᱢ, ᱦᱮᱸ᱾ ᱵᱩᱞᱩᱝ ᱨᱮᱱᱟᱜ? ᱩᱵ ᱩ ᱩᱞ ᱩ ᱩᱝ, ᱵᱩᱞᱩᱝ᱾ ᱞᱩᱯᱩᱝ ᱨᱮᱱᱟᱜ? ᱩᱞ ᱩ ᱩᱯ ᱩ ᱩᱝ, ᱞᱩᱯᱩᱝ᱾ ᱞᱩᱯᱩᱝ, ᱩᱞ ᱩ ᱩᱯ ᱩ ᱩᱝ, ᱞᱩᱯᱩᱝ᱾ ᱪᱚᱞᱚ ᱜᱟᱵᱟᱱ ᱞᱟᱹᱭ ᱢᱮᱥᱮ, 1 ᱠᱷᱚᱱ ᱛᱤᱱᱟᱹᱜ ᱫᱷᱟᱹᱵᱤᱡ ᱮᱢ ᱞᱟᱹᱭ ᱫᱟᱲᱮᱭᱟᱜᱼᱟ? ᱞᱟᱹᱭ ᱢᱮᱥᱮ᱾ ᱤᱢᱤᱫ ᱞᱟᱹᱭ ᱢᱮ᱾ ᱤᱢ ᱤᱫ ᱢᱤᱫ, ᱟᱵ ᱟ ᱟᱨ ᱵᱟᱨ, ᱮᱯ ᱮ ᱯᱮ, ᱩᱯ ᱩ ᱩᱱ ᱯᱩᱱ, ᱚᱢ ᱚ ᱮᱲ ᱮ ᱢᱚᱬᱮ, ᱩᱛ ᱩ ᱩᱨ ᱩ ᱩᱭ ᱛᱩᱨᱩᱭ᱾ ᱮ ᱟᱭ ᱟ, ᱟᱭ ᱮᱭᱟᱭ, ᱤ ᱟᱹᱨ ᱟᱹ, ᱟᱹᱞ ᱤᱨᱟᱹᱞ, ᱟ ᱮᱨ ᱮ ᱟᱨᱮ, ᱮ ᱜᱮ ᱮᱞ ᱜᱮᱞ, ᱮ ᱜᱮ ᱮ ᱤᱢ ᱤᱫ ᱜᱮ ᱢᱤᱫ, ᱮ ᱜᱮ ᱮ ᱟᱵ ᱟ ᱟᱨ ᱜᱮ ᱵᱟᱨ, ᱮ ᱜᱮ ᱮᱯ ᱮ ᱜᱮ ᱯᱮ, ᱮ ᱜᱮ ᱮ ᱩᱯ ᱩ ᱩᱱ ᱜᱮ ᱯᱩᱱ, ᱮ ᱜᱮ ᱮ ᱚᱢ ᱚ ᱚᱲ ᱜᱮ ᱢᱚᱬ, ᱮ ᱜᱮ ᱮ ᱩᱛ ᱩ ᱩᱨ ᱜᱮ ᱛᱩᱨ, ᱮ ᱜᱮ ᱮ ᱟᱭ ᱟ ᱟᱭ ᱜᱮ ᱮᱭᱟᱭ, ᱮ ᱜᱮ ᱮ ᱟᱹᱨ ᱟᱹ ᱟᱹᱞ ᱜᱮ ᱟᱨ, ᱮ ᱜᱮ ᱮ ᱟ ᱟᱨ ᱜᱮ ᱟᱨ, ᱟᱵ ᱟ ᱮ ᱜᱮ ᱮ ᱵᱟᱜᱮ᱾ ᱟᱵ ᱟ ᱮ ᱜᱮ ᱤᱢ ᱤᱫ ᱵᱟᱜᱮ ᱢᱤᱫ, ᱟᱵ ᱟ ᱮ ᱜᱮ ᱟᱵ ᱟ ᱟᱨ ᱵᱟᱜᱮ ᱵᱟᱨ, ᱟᱵ ᱟ ᱮ ᱜᱮ ᱮᱯ ᱮ ᱵᱟᱜᱮ ᱯᱮ, ᱟᱵ ᱟ ᱮ ᱜᱮ ᱩᱯ ᱩ ᱩᱱ ᱵᱟᱜᱮ ᱯᱩᱱ, ᱟᱵ ᱟ ᱮ ᱜᱮ ᱚᱢ ᱚ ᱚᱲ ᱵᱟᱜᱮ ᱢᱚᱬ, ᱟᱵ ᱟ ᱮ ᱜᱮ ᱩᱛ ᱩ ᱩᱨ ᱵᱟᱜᱮ ᱛᱩᱨ, ᱟᱵ ᱟ ᱮ ᱜᱮ ᱟᱭ ᱟ ᱟᱭ ᱵᱟᱜᱮ ᱮᱭᱟᱭ, ᱟᱵ ᱟ ᱮ ᱜᱮ ᱟᱹᱨ ᱟᱹ ᱟᱹᱞ ᱵᱟᱜᱮ ᱤᱨᱟᱹᱞ, ᱟᱵ ᱟ ᱮ ᱜᱮ ᱟ ᱟᱨ ᱵᱟᱜᱮ ᱟᱨ, ᱮᱯ ᱮ ᱮ ᱜᱮ ᱮ ᱯᱮ ᱜᱮ᱾ ᱮ ᱯᱮ ᱜᱮ, ᱯᱮ ᱜᱮ᱾ ᱯᱮ ᱜᱮ᱾ ᱱᱚᱝᱠᱟ, ᱦᱮᱸ? ᱟᱨ ᱯᱚᱛᱚᱵ ᱨᱮᱭᱟᱜ ᱜᱟᱵᱟᱱ ᱞᱟᱹᱭ ᱢᱮᱥᱮ᱾ ᱯᱚᱛᱚᱵ᱾ ᱚᱯ ᱚ ᱚᱛ ᱚ ᱚᱵ, ᱯᱚᱛᱚᱵ᱾ ᱱᱚᱱᱚᱞ ᱨᱮᱱᱟᱜ? ᱚᱱ ᱚ ᱚᱱ ᱚ ᱚᱞ, ᱱᱚᱱᱚᱞ᱾ ᱞᱟᱪᱷᱟ ᱨᱮᱱᱟᱜ? ᱟᱞ ᱟ ᱟᱪᱷ ᱟ, ᱞᱟᱪᱷᱟ᱾ ᱫᱟᱨᱮ ᱨᱮᱱᱟᱜ? ᱟᱫ ᱟ ᱮᱨ ᱮ, ᱫᱟᱨᱮ᱾ ᱥᱟᱠᱟᱢ ᱨᱮᱱᱟᱜ? ᱟᱥ ᱟ ᱟᱠ ᱟ ᱟᱢ, ᱥᱟᱠᱟᱢ᱾ ᱯᱷᱮᱰᱟᱛ ᱨᱮᱱᱟᱜ? ᱮᱯᱷ ᱮ ᱟᱰ ᱟ ᱟᱛ, ᱯᱷᱮᱰᱟᱛ᱾ ᱥᱩᱱᱩᱢ ᱨᱮᱱᱟᱜ? ᱩᱥ ᱩ ᱩᱱ ᱩ ᱩᱢ, ᱥᱩᱱᱩᱢ᱾ ᱥᱟᱵᱚᱱ ᱨᱮᱱᱟᱜ? ᱟᱥ ᱟ ᱚᱵ ᱚ ᱚᱱ, ᱥᱟᱵᱚᱱ᱾ ᱥᱟᱵᱚᱱ, ᱟᱥ ᱟ ᱚᱵ ᱚ ᱚᱱ, ᱥᱟᱵᱚᱱ᱾ ᱴᱷᱤᱠ ᱜᱮᱭᱟ, ᱩᱱᱠᱩ ᱢᱮᱛᱟ ᱠᱚᱢ, ᱟᱯᱮ ᱦᱚᱸ ᱱᱚᱝᱠᱟ ᱜᱮ ᱪᱮᱫᱚᱜ ᱯᱮ᱾ ᱞᱟᱹᱭ ᱢᱮ ᱪᱚᱞᱚ᱾ ᱟᱯᱮ ᱦᱚᱸ ᱱᱚᱝᱠᱟ ᱜᱮ ᱪᱮᱫᱚᱜ ᱯᱮ᱾ ᱤᱧ ᱞᱮᱠᱟ ᱜᱮ᱾ ᱤᱧ ᱞᱮᱠᱟ ᱜᱮ᱾ ᱪᱚᱞᱚ, ᱚ ᱛᱮ ᱟᱹᱭᱟᱹᱨ ᱛᱮ ᱡᱚᱛᱚ ᱟᱲᱟᱝ ᱠᱚᱢ ᱥᱮ, ᱡᱚᱛᱚ ᱠᱮᱪᱮᱫ ᱟᱲᱟᱝ᱾ ᱚᱛ᱾ ᱚᱛ, ᱚ, ᱚᱝ, ᱚᱞ᱾ ᱚᱛ, ᱚ, ᱚᱝ, ᱚᱞ, ᱚᱠ, ᱚ, ᱚᱡ, ᱚᱢ, ᱚᱯ, ᱚ, ᱚᱦ, ᱚᱧ, ᱚᱨ, ᱚᱪ, ᱚᱛ, ᱚᱲ, ᱚᱭ, ᱚᱯ, ᱚᱰ, ᱚᱱ, ᱚᱲ, ᱚᱴ, ᱚᱯ, ᱚᱢ, ᱚᱦ᱾ ᱫᱚᱦᱲᱟ ᱞᱟᱹᱭ ᱢᱮ᱾ ᱚᱛ, ᱚ, ᱚᱝ, ᱚᱞ, ᱚᱠ, ᱚᱡ, ᱚᱢ, ᱚᱥ, ᱚᱦ, ᱚᱧ, ᱚᱨ, ᱚᱪ, ᱚᱛ, ᱚᱲ, ᱚᱭ, ᱚᱯ, ᱚᱰ, ᱚᱱ, ᱚᱲ, ᱚᱴ, ᱚᱯ, ᱚᱢ, ᱚᱦ᱾ ᱜᱟᱵᱟᱱ ᱟᱛᱮ ᱛᱚ ᱜᱚ᱾ ᱛᱚ ᱜᱚ ᱚᱝ ᱞᱚ ᱠᱚ ᱡᱚ ᱢᱚ ᱣᱚ ᱥᱚ ᱦᱚ ᱧᱚ ᱨᱚ ᱪᱚ ᱫᱚ ᱲᱚ ᱭᱚ ᱯᱚ ᱰᱚ ᱱᱚ ᱲᱚ ᱴᱚ ᱵᱚ ᱣᱚ ᱦᱚ᱾ ᱱᱚᱣᱟ ᱠᱚ ᱱᱚᱝᱠᱟ ᱡᱩᱫᱤ ᱵᱚᱱ ᱟᱲᱟᱝ ᱫᱟᱲᱮᱭᱟᱜᱼᱟ, ᱮᱱᱠᱷᱟᱱ ᱜᱟᱵᱟᱱ ᱠᱚ ᱟᱹᱰᱤ ᱩᱥᱟᱹᱨᱟ ᱛᱮᱵᱚᱱ ᱪᱮᱫᱚᱜᱼᱟ᱾ ᱟᱨ ᱵᱤᱱᱟᱹ ᱚᱞ ᱯᱟᱲᱦᱟᱣ ᱛᱮ ᱜᱮᱭᱟᱱ ᱟᱨᱡᱟᱣ ᱫᱚ ᱢᱚᱴᱷᱮ ᱵᱟᱭ ᱜᱟᱱᱚᱜᱼᱟ᱾ ᱦᱮᱸ ᱥᱮ? ᱱᱚᱝᱠᱟ ᱵᱚᱱ ᱚᱞ ᱯᱟᱲᱦᱟᱣ ᱠᱟᱱᱟ, ᱡᱟᱦᱟᱸ ᱯᱚᱛᱚᱵ ᱨᱮ ᱚᱞ ᱟᱠᱟᱱ ᱚᱱᱟ ᱯᱟᱲᱦᱟᱣ ᱫᱚᱨᱠᱟᱨᱚᱜ ᱠᱟᱱᱟ, ᱟᱨ ᱡᱟᱦᱟᱸ ᱚᱞ ᱟᱠᱟᱱᱟ ᱚᱱᱟ ᱯᱟᱲᱦᱟᱣ ᱫᱚᱨᱠᱟᱨ ᱠᱟᱱᱟ, ᱡᱟᱦᱟᱸ ᱯᱟᱲᱦᱟᱜ ᱠᱟᱱᱟ ᱚᱱᱟ ᱚᱞ ᱫᱚᱨᱠᱟᱨᱚᱜᱼᱟ᱾ ᱛᱚᱵᱮᱱᱟ ᱜᱮ ᱱᱚᱣᱟ ᱠᱚᱫᱚ ᱪᱮᱫᱚᱜᱚᱜᱼᱟ ᱟᱨ ᱞᱟᱹᱭ ᱫᱟᱲᱮᱭᱟᱜᱼᱟ ᱵᱚᱱ᱾ ᱴᱷᱤᱠ ᱜᱮᱭᱟ, ᱛᱟᱦᱚᱞᱮ ᱟᱯᱮ ᱥᱟᱱᱟᱢ ᱠᱚᱜᱮ ᱱᱚᱝᱠᱟ ᱪᱮᱫᱚᱜ ᱛᱟᱵᱚᱱ ᱯᱮ᱾ ᱴᱷᱤᱠ ᱜᱮᱭᱟ, ᱢᱟ ᱥᱟᱱᱟᱢ ᱠᱚᱜᱮ ᱞᱟᱹᱭ ᱢᱮ ᱡᱚᱦᱟᱨ᱾ ᱡᱚᱦᱟᱨ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱱᱚᱝᱠᱟ ᱜᱮ ᱪᱮᱫᱚᱜ ᱛᱟᱵᱚᱱ ᱯᱮ᱾ ᱱᱚᱝᱠᱟ ᱜᱮ ᱪᱮᱫᱚᱜ ᱛᱟᱵᱚᱱ ᱯᱮ᱾ ᱦᱮᱸ ᱥᱮ?